ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱱᱤᱠᱟ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱚᱱᱤᱠᱟ ᱢᱟᱱᱰᱤ ᱟᱨ ᱥᱚᱡᱚᱱᱤ ᱢᱟᱱᱰᱤ᱾ ᱫᱟᱨᱮ ᱱᱟᱹᱲᱤ ᱢᱚᱱᱤᱠᱟ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱚᱱᱤᱠᱟ ᱢᱟᱱᱰᱤ ᱟᱨ ᱥᱚᱡᱚᱱᱤ ᱢᱟᱱᱰᱤ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱠᱚᱨᱲᱟ ᱫᱩᱜ ᱫᱟᱨᱟᱢ ᱛᱟᱞᱟᱛᱮ ᱡᱷᱟᱲᱠᱷᱚᱸᱰ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱳᱭᱞᱳ ᱠᱷᱮᱯ ᱨᱮ 15 ᱜᱚᱴᱟᱝ ᱡᱮᱞᱟ ᱨᱮ ᱦᱮᱱᱟᱜ 43 ᱜᱚᱴᱟᱝ ᱴᱷᱟᱶ ᱨᱮ ᱛᱮᱦᱮᱧ ᱵᱷᱳᱴ ᱟᱛᱟᱝ ᱮᱱᱟ᱾ ᱛᱟᱨᱟᱥᱤᱧ 5 ᱴᱟᱲᱟᱝ ᱦᱟᱹᱵᱤᱡ ᱵᱷᱳᱴ ᱫᱚ ᱟᱛᱟᱝ ᱮᱱᱟ᱾ ᱛᱚᱵᱮ 31 ᱜᱚᱴᱟᱝ ᱠᱮᱱᱫᱨᱚ ᱨᱮᱭᱟᱜ 950 ᱜᱚᱴᱟᱝ ᱪᱟᱢᱟᱞ ᱪᱩᱢᱩᱞᱟᱱ ᱵᱩᱛᱷ ᱨᱮᱫᱚ ᱛᱟᱨᱟᱥᱤᱧ 4 ᱴᱟᱲᱟᱝ ᱦᱟᱹᱵᱤᱡ ᱵᱷᱳᱴ ᱟᱛᱟᱝ ᱮᱱᱟ᱾ ᱯᱳᱭᱞᱳ ᱠᱷᱮᱯ ᱨᱮᱫᱚ 1 ᱠᱟᱨᱳᱲ 37 ᱞᱟᱠᱷ ᱠᱷᱚᱱ ᱦᱚᱸ ᱵᱟᱹᱲᱛᱤ ᱵᱷᱳᱴᱟᱨ 73 ᱡᱚᱱᱟ ᱛᱤᱨᱞᱟᱹ ᱥᱟᱶᱛᱮ ᱡᱚᱛᱚᱢ ᱨᱮ 683 ᱡᱚᱱᱟ ᱨᱟᱹᱥᱤᱭᱟᱹ ᱦᱟᱜ ᱨᱟᱡᱽᱱᱤᱛᱤᱠ ᱠᱚᱯᱟᱲ ᱠᱚ ᱵᱟᱪᱷᱟᱣ ᱠᱮᱫᱼᱟ᱾ ᱧᱩᱢ ᱩᱨᱩᱢ ᱨᱟᱹᱥᱤᱭᱟᱹ ᱠᱚ ᱢᱩᱫᱽᱨᱮ ᱢᱟᱨᱮᱱ ᱢᱩᱠᱷᱤᱭᱟᱹ ᱢᱚᱱᱛᱨᱤ ᱵᱤᱡᱮᱯᱤ ᱨᱮᱱ ᱪᱟᱹᱢᱯᱟᱹᱭ ᱥᱚᱨᱮᱱ ᱥᱚᱨᱟᱭᱠᱮᱞᱟ ᱴᱷᱟᱶ ᱨᱮ, ᱨᱟᱡᱽᱡᱚ ᱥᱚᱵᱷᱟ ᱨᱮᱱ ᱮᱢᱯᱤ ᱡᱮᱮᱢᱮᱢ ᱨᱮᱱ ᱢᱚᱦᱩᱣᱟ ᱢᱟᱹᱡᱷᱤ ᱨᱟᱸᱪᱤ ᱴᱷᱟᱶ ᱨᱮ, ᱠᱚᱝᱜᱨᱮᱥ ᱨᱮᱱ ᱨᱟᱢᱮᱥᱣᱚᱨ ᱳᱨᱟᱸᱣ ᱞᱳᱦᱟᱨᱫᱟᱜᱟ ᱴᱷᱟᱶ ᱨᱮ, ᱡᱚᱱᱛᱟ ᱫᱚᱞ ᱤᱭᱩᱱᱟᱭᱴᱮᱰ ᱨᱮᱱ ᱥᱚᱨᱚᱡᱩ ᱨᱟᱭ ᱡᱟᱢᱥᱮᱫᱽᱯᱩᱨ ᱯᱚᱪᱷᱤᱢ ᱴᱷᱟᱶ ᱨᱮ ᱟᱨ ᱟᱡᱥᱩ ᱨᱮᱱ ᱦᱚᱨᱮᱞᱟᱞ ᱢᱟᱦᱟᱛᱚ ᱤᱪᱷᱟᱜᱚᱲ ᱴᱷᱟᱶ ᱨᱮ ᱦᱮᱯᱨᱟᱣ ᱠᱟᱱᱟ᱾ ᱥᱩᱜᱩᱲ ᱟᱨ ᱥᱚᱦᱟᱲ ᱵᱷᱳᱴ ᱟᱛᱟᱝ ᱫᱤᱥᱟᱹ 200 ᱠᱳᱢᱯᱟᱱᱤ ᱠᱮᱱᱫᱨᱤᱭᱚ ᱯᱮᱨᱟᱢᱤᱞᱤᱴᱟᱨᱤ ᱯᱷᱟᱹᱫ ᱛᱟᱬᱟᱜ ᱠᱚ ᱛᱟᱦᱮᱸ ᱠᱟᱱᱟ᱾ ᱡᱷᱟᱲᱠᱷᱚᱸᱰ ᱯᱚᱱᱚᱛ ᱨᱮ ᱯᱳᱭᱞᱳ ᱠᱷᱮᱯ ᱨᱮᱭᱟᱜ ᱵᱤᱫᱷᱟᱱ ᱥᱚᱵᱷᱟ ᱵᱷᱳᱴ ᱥᱟᱶᱛᱮ 10 ᱜᱚᱴᱟᱝ ᱯᱚᱱᱚᱛ ᱨᱮᱱᱟᱜ 31 ᱜᱚᱴᱟᱝ ᱵᱤᱫᱷᱟᱱ ᱥᱚᱵᱷᱟ ᱠᱮᱱᱫᱨᱚ ᱟᱨ ᱠᱮᱨᱟᱞᱟ ᱯᱚᱱᱚᱛ ᱨᱮᱭᱟᱜ ᱳᱭᱮᱱᱟᱰ ᱞᱳᱠᱥᱚᱵᱷᱟ ᱴᱷᱟᱶ ᱨᱮ ᱫᱚᱦᱲᱟ ᱵᱟᱪᱷᱱᱟᱣ ᱫᱤᱥᱟᱹ ᱛᱮᱦᱮᱧ ᱵᱷᱳᱴ ᱟᱛᱟᱝ ᱮᱱᱟ᱾ ᱠᱚᱝᱜᱨᱮᱥ ᱱᱮᱛᱨᱤ ᱯᱨᱤᱭᱟᱝᱠᱟ ᱜᱟᱱᱫᱷᱤ ᱵᱚᱰᱨᱟ ᱱᱮ ᱯᱳᱭᱞᱳ ᱵᱟᱪᱷᱱᱟᱣ ᱨᱮ ᱦᱮᱯᱨᱟᱣ ᱠᱟᱱᱟ᱾ ᱠᱚᱨᱲᱟ ᱫᱩᱜ ᱫᱟᱨᱟᱢ ᱛᱟᱞᱟᱛᱮ ᱱᱚᱣᱟ ᱯᱚᱱᱚᱛ ᱨᱮᱭᱟᱜ ᱢᱚᱬᱮ ᱜᱚᱴᱟᱝ ᱡᱮᱞᱟ ᱨᱮᱭᱟᱜ ᱛᱩᱨᱩᱭ ᱜᱚᱴᱟᱝ ᱵᱤᱫᱷᱟᱱ ᱥᱚᱵᱷᱟ ᱠᱮᱱᱫᱨᱚ ᱨᱮ ᱫᱚᱦᱲᱟ ᱵᱟᱪᱷᱱᱟᱣ ᱫᱤᱥᱟᱹ ᱵᱷᱳᱴ ᱟᱛᱟᱝ ᱮᱱᱟ᱾ ᱛᱤᱱᱤᱱ ᱜᱟᱱ ᱡᱟᱭᱜᱟ ᱨᱮ ᱢᱤᱫ ᱵᱟᱨ ᱜᱷᱚᱴᱚᱱᱟ ᱨᱮᱭᱟᱜ ᱠᱷᱚᱵᱚᱨ ᱧᱟᱢ ᱟᱠᱟᱱ ᱨᱮᱦᱚᱸ, ᱵᱷᱳᱴ ᱟᱛᱟᱝ ᱠᱟᱹᱢᱤ ᱫᱚ ᱢᱚᱴᱟᱢᱩᱴᱤ ᱱᱤᱨᱟᱹᱭ ᱛᱮᱜᱮ ᱢᱩᱪᱟᱹᱫ ᱟᱠᱟᱱᱟ᱾ ᱥᱟᱸᱜᱷᱟᱨᱚᱢ ᱨᱮᱭᱟᱜ ᱵᱷᱟᱹᱞᱟᱹᱭ ᱫᱚ ᱮᱠᱷᱮᱱ ᱦᱮᱡ ᱦᱤᱡᱩᱜ ᱠᱟᱱ ᱨᱤᱛᱤ ᱨᱮᱣᱟᱡᱽ ᱨᱮᱱᱟᱜ ᱯᱨᱚᱪᱟᱨ ᱥᱩᱢᱩᱝ ᱫᱚ ᱵᱟᱝ, ᱟᱭᱢᱟ ᱵᱮᱠᱟᱨ ᱠᱚᱦᱚᱸ ᱪᱟᱹᱠᱨᱤ ᱠᱚ ᱧᱟᱢᱮᱫᱼᱟ ᱢᱮᱱᱛᱮ ᱫᱤᱥᱚᱢ ᱜᱚᱢᱠᱮ ᱢᱟᱱᱚᱛᱤᱭᱟᱹ ᱫᱨᱳᱯᱚᱫᱤ ᱢᱩᱨᱢᱩᱭ ᱢᱮᱱ ᱟᱠᱟᱫᱼᱟ᱾ ᱫᱤᱥᱚᱢ ᱜᱚᱢᱠᱮ ᱫᱚ ᱯᱮ ᱢᱟᱦᱟᱨᱤ ᱫᱟᱫᱽᱨᱟ, ᱱᱚᱜᱚᱨ ᱦᱟᱵᱷᱮᱞᱤ ᱟᱨ ᱫᱚᱢᱚᱱ ᱫᱤᱭᱩ ᱥᱟᱸᱜᱷᱟᱨ ᱨᱮ ᱛᱮᱦᱮᱧ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚ ᱞᱟᱹᱜᱤᱫ ᱥᱯᱳᱨᱴᱥ ᱮᱨᱤᱱᱟ, ᱡᱷᱟᱱᱰᱟ ᱪᱚᱠ ᱥᱠᱩᱞ ᱥᱟᱶᱛᱮ ᱟᱭᱢᱟ ᱩᱛᱱᱟᱹᱣ ᱟᱱᱟᱜ ᱯᱟᱱᱛᱷᱟ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱠᱮᱫᱼᱟ᱾ ᱟᱹᱫᱤᱵᱟᱹᱥᱤ ᱡᱚᱱᱚᱡᱟᱹᱛᱤ ᱠᱚᱣᱟᱜ ᱩᱛᱱᱟᱹᱣ ᱨᱮ ᱥᱚᱨᱠᱟᱨ ᱫᱚ ᱟᱡᱟᱜ ᱮᱢ ᱠᱟᱛᱷᱟᱭ ᱫᱚᱦᱚᱭᱟ ᱢᱮᱱᱛᱮ ᱦᱚᱸ ᱫᱤᱥᱚᱢ ᱜᱚᱢᱠᱮ ᱫᱚ ᱫᱨᱤᱲᱦᱟᱹᱣ ᱥᱟᱞᱟᱜ ᱮ ᱢᱮᱱ ᱟᱠᱟᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱫᱤᱥᱚᱢ ᱡᱟᱠᱟᱛ ᱨᱮᱭᱟᱜ ᱡᱩᱫᱟᱹ ᱡᱩᱫᱟᱹ ᱨᱮᱞ ᱥᱴᱮᱥᱚᱱ ᱨᱮ 18 ᱜᱚᱴᱟᱝ ᱯᱨᱚᱫᱷᱟᱱ ᱢᱚᱱᱛᱨᱤ ᱵᱷᱟᱨᱚᱛᱤᱭᱚ ᱡᱚᱱ ᱳᱥᱚᱫᱷᱤ ᱠᱮᱱᱫᱨᱚ ᱡᱟᱹᱛᱤ ᱠᱷᱟᱹᱛᱤᱨ ᱮ ᱟᱞᱟᱭ ᱠᱮᱫᱼᱟ᱾ ᱵᱤᱦᱟᱨ ᱨᱮᱭᱟᱜ ᱫᱟᱨᱵᱟᱝᱜᱟ ᱠᱷᱚᱱ ᱵᱷᱤᱰᱤᱭᱳ ᱠᱚᱱᱯᱷᱟᱨᱮᱱᱥ ᱛᱟᱞᱟᱛᱮ ᱢᱟᱱᱚᱛᱟᱱ ᱢᱳᱫᱤ ᱱᱚᱣᱟ ᱡᱚᱱ ᱳᱥᱚᱫᱷᱤ ᱠᱮᱱᱫᱨᱚ ᱥᱟᱶᱛᱮ ᱟᱭᱢᱟ ᱩᱛᱱᱟᱹᱣ ᱟᱱᱟᱜ ᱯᱟᱱᱛᱷᱟ ᱦᱚᱸᱭ ᱩᱰᱷᱟᱹᱣ ᱥᱟᱹᱜᱩᱱ ᱠᱮᱫᱼᱟ᱾ ᱨᱮᱞ ᱥᱴᱮᱥᱚᱱ ᱨᱮ ᱥᱟᱸᱜᱷᱟᱨᱤᱭᱟᱹ ᱠᱚ ᱞᱟᱹᱠᱛᱤ ᱡᱟᱹᱱᱤᱡ ᱱᱚᱣᱟ ᱠᱚ ᱠᱮᱱᱫᱨᱚ ᱠᱷᱚᱱ ᱠᱚᱢ ᱜᱚᱱᱚᱝ ᱛᱮ ᱥᱚᱦᱚᱡ ᱛᱮᱜᱮ ᱨᱟᱱ ᱢᱩᱨᱜᱟᱹᱱ ᱠᱚ ᱧᱟᱢᱟ᱾ ᱢᱟᱱᱚᱛᱟᱱ ᱢᱳᱫᱤ ᱫᱚ ᱚᱱᱟ ᱟᱠᱷᱲᱟ ᱠᱷᱚᱱ ᱜᱮ ᱫᱟᱨᱵᱷᱟᱝᱜᱟ ᱮᱢᱥ ᱨᱮᱭᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱠᱮᱫᱼᱟ᱾ ᱵᱩᱨᱩ ᱥᱟᱸᱜᱷᱟᱨ ᱨᱮ ᱦᱮᱱᱟᱭ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱫᱟᱨᱡᱤᱞᱤᱝ ᱨᱮᱭᱟᱜ ᱪᱳᱣᱨᱟᱥᱛᱟ ᱨᱮ ᱥᱚᱨᱚᱥ ᱢᱮᱞᱟᱭ ᱩᱰᱷᱟᱹᱣ ᱥᱟᱹᱜᱩᱱ ᱠᱮᱫᱼᱟ᱾ ᱜᱟᱯᱟ ᱩᱱᱤ ᱫᱚ ᱥᱤᱞᱤᱜᱩᱲᱤ ᱛᱮ ᱥᱮᱱᱚᱜᱼᱟ᱾ ᱚᱸᱰᱮ ᱦᱚᱸ ᱩᱱᱤᱭᱟᱜ ᱟᱭᱢᱟ ᱠᱟᱹᱢᱤ ᱦᱚᱨᱟ ᱦᱮᱱᱟᱜ ᱛᱟᱭᱟ᱾ GTA ᱨᱮᱱ ᱪᱟᱨᱮᱛ ᱚᱱᱤᱛ ᱛᱷᱟᱯᱟ ᱵᱩᱨᱩ ᱨᱮᱭᱟᱜ ᱵᱷᱟᱹᱞᱟᱹᱭ ᱨᱮ ᱯᱚᱱᱚᱛ ᱥᱚᱨᱠᱟᱨᱟᱜ ᱮᱱᱮᱢ ᱥᱟᱨᱦᱟᱣ ᱠᱟᱛᱮ ᱢᱮᱱ ᱟᱠᱟᱫᱼᱟ, ᱢᱩᱠᱷᱤᱭᱟᱹ ᱢᱚᱱᱛᱨᱤᱭᱟᱜ ᱠᱩᱨᱩᱢᱩᱴᱩ ᱛᱮᱜᱮ ᱵᱩᱨᱩ ᱨᱮᱭᱟᱜ ᱥᱟᱸᱜᱷᱟᱨᱚᱢ ᱵᱮᱵᱚᱥᱟ ᱨᱮ ᱟᱹᱰᱤ ᱛᱮᱫ ᱩᱛᱱᱟᱹᱣ ᱦᱩᱭ ᱟᱠᱟᱱᱟ᱾ ᱢᱩᱠᱷᱤᱭᱟᱹ ᱢᱚᱱᱛᱨᱤ ᱫᱚ ᱵᱩᱨᱩ ᱨᱮᱭᱟᱜ ᱩᱛᱱᱟᱹᱣ ᱫᱤᱥᱟᱹ ᱢᱤᱫ ᱜᱩᱪᱷᱤ ᱯᱟᱱᱛᱷᱟ ᱥᱟᱨ ᱥᱟᱹᱜᱩᱱ ᱠᱟᱛᱷᱟ ᱦᱚᱸ ᱦᱮᱱᱟᱜ ᱛᱟᱭᱟ᱾ ᱥᱟᱥᱚᱱ ᱛᱟᱹᱨᱤ ᱫᱚ ᱵᱤᱪᱟᱹᱨ ᱵᱮᱵᱚᱥᱛᱷᱟ ᱨᱮᱭᱟᱜ ᱫᱟᱭᱤᱠ ᱵᱟᱝ ᱮ ᱦᱟᱛᱟᱣ ᱫᱟᱲᱮᱭᱟᱜᱼᱟ ᱢᱮᱱᱛᱮ ᱥᱩᱯᱨᱤᱢ ᱠᱳᱨᱴ ᱥᱮ ᱞᱟᱯᱷᱟᱝ ᱟᱫᱟᱞᱚᱛ ᱢᱚᱛ ᱮ ᱥᱚᱫᱚᱨ ᱟᱠᱟᱫᱼᱟ᱾ ᱵᱟᱵ ᱟᱠᱟᱱ ᱠᱚᱣᱟᱜ ᱥᱚᱢᱯᱚᱛᱛᱤ ᱵᱩᱞᱰᱳᱡᱟᱨ ᱛᱮ ᱨᱟᱹᱯᱩᱫ ᱪᱷᱟᱠᱟᱪᱷᱩᱱ ᱤᱫᱤ ᱠᱟᱛᱮ ᱟᱭᱢᱟ ᱱᱮᱦᱚᱨ ᱱᱤᱭᱟᱹ ᱞᱟᱯᱷᱟᱝ ᱟᱫᱟᱞᱚᱛ ᱛᱮᱦᱮᱧ ᱮ ᱢᱮᱱ ᱟᱠᱟᱫᱼᱟ, ᱵᱮᱜᱚᱨ ᱯᱟᱨᱢᱤᱥᱚᱱ ᱛᱮ ᱥᱟᱥᱚᱱ ᱛᱟᱹᱨᱤ ᱱᱚᱣᱟ ᱵᱟᱝ ᱮ ᱠᱟᱹᱢᱤ ᱫᱟᱲᱮᱭᱟᱜᱼᱟ᱾ ᱞᱟᱯᱷᱟᱝ ᱟᱫᱟᱞᱚᱛ ᱮ ᱢᱮᱱ ᱟᱠᱟᱫᱼᱟ, ᱠᱟᱨᱚᱱ ᱩᱫᱩᱜ ᱟᱜᱟᱢ ᱱᱳᱴᱤᱥ ᱵᱮᱜᱚᱨ ᱡᱟᱦᱟᱱ ᱥᱚᱢᱯᱚᱛᱛᱤ ᱜᱮ ᱵᱩᱞᱰᱳᱡᱟᱨ ᱛᱮ ᱜᱩᱸᱰᱟᱹ ᱵᱟᱝ ᱜᱟᱱᱚᱜᱼᱟ᱾ ᱵᱟᱨ ᱥᱚᱦᱮᱫ ᱟᱱᱟᱝ ᱢᱮᱡᱽ ᱢᱟᱹᱪᱤ ᱫᱚ ᱱᱚᱣᱟ ᱤᱫᱤ ᱠᱟᱛᱮ ᱵᱷᱟᱨᱚᱛ ᱡᱟᱠᱟᱛ ᱞᱟᱹᱜᱤᱫ ᱢᱤᱫᱴᱟᱝ ᱦᱩᱠᱩᱢᱱᱟᱢᱟ ᱦᱚᱸᱭ ᱡᱟᱹᱨᱤ ᱟᱠᱟᱫᱼᱟ᱾ ᱥᱚᱦᱨᱟᱭ ᱵᱚᱸᱜᱟ ᱢᱩᱪᱟᱹᱫᱚᱜ ᱠᱟᱱ ᱨᱮᱦᱚᱸ, ᱢᱮᱱᱠᱷᱟᱱ ᱯᱚᱱᱚᱛ ᱨᱮᱭᱟᱜ ᱫᱚᱠᱷᱤᱱ ᱱᱟᱠᱷᱟ ᱨᱮ ᱨᱮᱭᱟᱲ ᱨᱟᱵᱟᱝ ᱜᱮ ᱵᱟᱝ ᱟᱸᱜᱚᱪᱚᱜ ᱠᱟᱱᱟ᱾ ᱛᱚᱵᱮ ᱛᱚᱸᱜᱮ ᱦᱟᱯᱛᱟ ᱢᱩᱪᱟᱹᱫ ᱥᱮᱱ ᱠᱷᱚᱱ ᱫᱚᱠᱷᱤᱱ ᱱᱟᱠᱷᱟ ᱨᱮᱭᱟᱜ ᱮᱞᱟᱝ ᱡᱚᱠᱷᱟ ᱱᱟᱥᱮ ᱠᱚᱢ ᱫᱟᱲᱮᱭᱟᱜᱼᱟ ᱢᱮᱱᱛᱮ ᱟᱵᱚᱦᱟᱣᱟ ᱫᱚᱯᱛᱚᱨ ᱮ ᱢᱮᱱᱮᱫᱼᱟ᱾ ᱩᱛᱛᱚᱨ ᱵᱚᱝᱜᱚ ᱨᱮᱭᱟᱜ ᱡᱮᱞᱟ ᱠᱚᱨᱮ ᱫᱚ ᱮᱞᱟᱝ ᱡᱚᱠᱷᱟ 2 ᱰᱤᱜᱽᱨᱤ ᱠᱷᱚᱱ 3 ᱰᱤᱜᱽᱨᱤ ᱠᱚᱢ ᱫᱟᱲᱮᱭᱟᱜᱼᱟ᱾ ᱛᱚᱵᱮ ᱫᱚᱠᱷᱤᱱ ᱵᱚᱝᱜᱚ ᱨᱮᱫᱚ ᱱᱤᱛ ᱱᱚᱭᱛᱩᱱ ᱠᱟᱱᱠᱟᱱᱟᱣ ᱨᱮᱭᱟᱲ ᱨᱟᱵᱟᱝ ᱟᱸᱜᱚᱪᱚᱜ ᱨᱮᱭᱟᱜ ᱡᱟᱦᱟᱱ ᱟᱸᱥ ᱜᱮ ᱵᱟᱹᱱᱩᱜ ᱟᱱᱟᱝ ᱢᱮᱱᱛᱮ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱢᱚᱦᱟᱨᱟᱥᱴᱨᱚ ᱵᱤᱫᱷᱟᱱ ᱥᱚᱵᱷᱟ ᱵᱟᱪᱷᱱᱟᱣ ᱫᱤᱥᱟᱹ ᱯᱨᱚᱪᱟᱨ ᱫᱚ ᱡᱳᱨᱥᱳᱨ ᱪᱟᱹᱞᱩ ᱟᱠᱟᱱᱟ᱾ ᱯᱩᱨᱩᱫᱷᱩᱞ BJP leader ᱟᱨ ᱠᱮᱱᱫᱨᱤᱭᱚ ᱢᱚᱱᱛᱨᱤ ᱚᱢᱤᱛ ᱥᱟᱦᱚ ᱛᱮᱦᱮᱧ ᱫᱷᱩᱞᱮ ᱡᱮᱞᱟ ᱥᱤᱸᱫᱷ ᱠᱷᱮᱫᱟ ᱨᱮ ᱫᱚᱞ ᱦᱚᱛᱮᱛᱮ ᱥᱟᱯᱲᱟᱣ ᱢᱤᱫ ᱡᱚᱢᱮᱞᱟ ᱨᱮ ᱵᱷᱟᱥᱚᱱ ᱠᱮᱫᱼᱟ᱾ NCP leader ᱥᱚᱨᱚᱫ ᱯᱟᱣᱟᱨ, ᱠᱚᱝᱜᱨᱮᱥ ᱯᱟᱨᱥᱮᱛ ᱢᱚᱞᱞᱤᱠᱟᱨᱡᱩᱱ ᱠᱷᱟᱲᱜᱮ, ᱥᱤᱵᱥᱮᱱᱟ UBT leader Uddhav Thackeray ᱦᱚᱸ ᱯᱨᱚᱪᱟᱨ ᱨᱮ ᱥᱮᱞᱮᱫ ᱞᱮᱱᱟ᱾ ᱴᱮᱵ ᱠᱮᱞᱮᱝᱠᱟᱨᱤ ᱜᱷᱚᱴᱚᱱᱟ ᱱᱤᱭᱟᱹ ᱵᱮᱦᱟᱞᱟ ᱨᱮᱭᱟᱜ ᱥᱚᱨᱥᱚᱱᱟ ᱛᱷᱟᱱᱟ ᱨᱮ ᱫᱟᱭᱟᱨ ᱟᱠᱟᱱ ᱞᱟᱹᱞᱤᱥ ᱤᱫᱤ ᱠᱟᱛᱮ ᱩᱛᱛᱚᱨ ᱫᱤᱱᱟᱡᱽᱯᱩᱨ ᱨᱮᱱᱟᱜ ᱪᱳᱯᱨᱟ ᱛᱷᱟᱱᱟ ᱮᱞᱟᱠᱟ ᱠᱷᱚᱱ ᱯᱩᱞᱤᱥ ᱫᱚ ᱵᱟᱨ ᱡᱚᱱᱟ ᱠᱚ ᱯᱟᱠᱲᱟᱣ ᱟᱠᱟᱫ ᱠᱤᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱫᱟᱨᱟᱭ ᱠᱟᱱ ᱧᱩᱦᱩᱢ ᱢᱟᱦᱟ, ᱢᱮᱱᱮᱠ ᱱᱤᱭᱟᱹ ᱱᱚᱵᱷᱮᱢᱵᱚᱨ ᱪᱟᱸᱫᱚ ᱨᱮᱭᱟᱜ 16 ᱢᱟᱹᱦᱤᱛ, ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱛᱟᱨᱟᱥᱤᱧ 3 ᱴᱟᱲᱟᱝ ᱠᱷᱚᱱ ᱛᱟᱨᱟ ᱴᱟᱲᱟᱝ ᱨᱮᱭᱟᱜ ᱞᱟᱭᱤᱵᱷ ᱯᱷᱳᱱ ᱤᱱ ᱟᱠᱷᱲᱟ ᱨᱮ ᱥᱴᱩᱰᱤᱭᱳ ᱨᱮ ᱥᱮᱴᱮᱨᱮ ᱛᱟᱦᱮᱱᱟ ᱰᱟᱠᱛᱟᱨ ᱯᱟᱨᱩᱞ ᱴᱩᱰᱩ᱾ ᱜᱟᱞᱢᱟᱨᱟᱣ ᱨᱮᱭᱟᱜ ᱥᱟᱛᱟᱢ ᱫᱚ ᱠᱮᱱᱥᱟᱨ᱾ ᱟᱸᱡᱚᱢᱤᱭᱟᱹ ᱠᱚᱦᱚᱸ ᱥᱚᱨᱟᱥᱚᱨᱤ ᱯᱷᱳᱱ ᱛᱮ ᱠᱩᱠᱞᱤ ᱯᱮ ᱫᱚᱦᱚ ᱫᱟᱲᱮᱭᱟᱜᱼᱟ᱾ ᱯᱷᱳᱱ ᱱᱟᱢᱵᱟᱨ ᱫᱚ 033-2213-1342᱾ ᱩᱪᱷᱟᱹᱱ ᱢᱩᱪᱟᱹᱫ ᱮᱱᱟ᱾ ᱱᱤᱛᱚᱜ ᱟᱸᱡᱚᱢ ᱛᱟᱵᱚᱱ ᱯᱮ ᱠᱟᱨᱟᱢ ᱥᱮᱨᱮᱧ᱾ ᱥᱮᱨᱮᱧ ᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱮᱪᱮᱫ ᱟᱱ ᱛᱤᱨᱞᱟᱹ ᱠᱚᱣᱟᱜ ᱥᱟᱶᱛᱟ ᱪᱮᱛᱟᱱ ᱟᱸᱜᱤᱵᱷᱟᱨ᱾ ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱮᱫᱟᱭ ᱠᱟᱯᱩᱨ ᱢᱩᱱᱤ ᱴᱩᱰᱩ᱾ ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨᱟᱜ ᱚᱱᱚᱬᱦᱮ ᱥᱚᱵᱚᱞᱟ ᱠᱷᱚᱱ ᱛᱩᱢᱟᱹᱞ ᱦᱟᱛᱟᱣ ᱟᱠᱟᱱ ᱚᱱᱟ ᱨᱮᱱᱟᱜ ᱜᱮ ᱛᱚᱨᱡᱚᱢᱟ᱾ ᱛᱤᱨᱞᱟᱹ ᱟᱭᱟᱝ ᱵᱷᱟᱜᱽᱜᱚ ᱡᱤᱛᱠᱟᱹᱨ ᱪᱮᱫᱟᱜ ᱵᱟᱭ ᱮᱢᱟᱭᱟ ᱟᱹᱭᱫᱟᱹᱨ? ᱦᱮ ᱥᱤᱨᱡᱚᱱᱤᱭᱟᱹ, ᱛᱤᱨᱩᱵ ᱛᱤᱧᱟᱹᱧ ᱵᱚᱦᱚᱜ ᱦᱚᱨ ᱢᱩᱪᱟᱹᱫ ᱨᱮ, ᱪᱮᱫᱟᱜ ᱤᱧ ᱛᱟᱦᱮᱱᱟ ᱮᱵᱷᱮᱱ? ᱞᱟᱸᱜᱟ ᱦᱟᱨᱠᱮᱛ ᱟᱸᱥ ᱯᱩᱨᱚᱱ ᱞᱟᱹᱜᱤᱫ ᱥᱟᱹᱜᱩᱱ ᱯᱟᱨᱚᱢᱚᱜ ᱫᱤᱱ, ᱥᱩᱫᱷᱩ ᱪᱮᱛᱟᱱ ᱥᱮᱫ ᱤᱧ ᱠᱚᱭᱚᱜ ᱠᱟᱜᱼᱟ᱾ ᱪᱮᱫᱟᱜ ᱤᱧᱟᱹᱜ ᱵᱟᱹᱧ ᱦᱟᱛᱟᱣᱟ ᱪᱤᱱᱦᱟᱹᱯ ᱥᱟᱹᱨᱤ ᱨᱮᱱᱟᱜ ᱦᱚᱨ? ᱢᱤᱫᱴᱟᱝ ᱫᱤᱥᱚᱢ ᱨᱮ ᱛᱤᱨᱞᱟᱹ ᱠᱚ ᱥᱤᱠᱷᱱᱟᱹᱛ ᱥᱮᱫ ᱛᱮ ᱡᱟᱦᱟᱸ ᱛᱤᱱᱟᱹᱜ ᱠᱚ ᱞᱟᱦᱟᱜᱼᱟ, ᱚᱱᱟ ᱫᱤᱥᱚᱢ ᱫᱚ ᱩᱛᱱᱟᱹᱣ ᱥᱮᱫ ᱛᱮ ᱩᱱᱟᱹᱜ ᱜᱮ ᱞᱟᱦᱟᱜᱼᱟ ᱟᱨ ᱠᱤᱥᱟᱹᱲᱟ᱾ ᱱᱤᱛ ᱧᱮᱞᱚᱜ ᱠᱟᱱᱟ, ᱚᱞ ᱯᱟᱲᱦᱟᱣ ᱚᱞ ᱵᱮᱞ, ᱥᱟᱶᱦᱮᱫ ᱪᱚᱨᱪᱟ, ᱜᱚᱵᱮᱥᱚᱱᱟ ᱠᱟᱹᱢᱤ ᱨᱮ ᱛᱤᱨᱞᱟᱹ ᱠᱚᱣᱟᱜ ᱠᱟᱹᱢᱤ ᱟᱹᱰᱤ ᱥᱚᱨᱮᱥ ᱟᱨ ᱥᱟᱨᱦᱟᱣ ᱟᱱᱟ᱾ ᱟᱫᱷᱩᱱᱤᱠ ᱥᱚᱢᱟᱡᱽ ᱥᱟᱶᱛᱟ ᱨᱮᱱ ᱛᱤᱨᱞᱟᱹ ᱠᱚ ᱨᱟᱥᱴᱨᱚᱯᱚᱛᱤ, ᱯᱨᱚᱫᱷᱟᱱ ᱢᱚᱱᱛᱨᱤ, ᱞᱳᱠᱥᱚᱵᱷᱟ ᱨᱮᱱ ᱥᱯᱤᱠᱟᱨ, ᱵᱤᱨᱳᱫᱷᱤ ᱫᱚᱞᱚᱱᱮᱛᱨᱤ, ᱠᱮᱱᱫᱨᱤᱭᱚ ᱢᱚᱱᱛᱨᱤ, ᱢᱩᱠᱠᱷᱚ ᱢᱚᱱᱛᱨᱤ, ᱨᱟᱡᱽᱡᱚᱯᱟᱞ ᱥᱟᱶᱛᱮ ᱟᱹᱰᱤ ᱜᱩᱱᱟᱱᱟᱝ ᱠᱟᱹᱢᱤ ᱴᱷᱟᱶ ᱨᱮ ᱥᱟᱡᱟᱣ ᱥᱟᱯᱲᱟᱣ ᱠᱟᱛᱮ ᱟᱺᱜᱤᱵᱷᱟᱨ ᱠᱚ ᱜᱚᱜ ᱟᱠᱟᱫᱟ ᱟᱨ ᱢᱟᱹᱱ ᱢᱟᱹᱪᱤ ᱠᱚ ᱥᱚᱵᱷᱟ ᱫᱚᱦᱚ ᱟᱠᱟᱫᱟ᱾ ᱫᱷᱟᱹᱨᱛᱤ ᱨᱮ ᱡᱟᱦᱟᱸ ᱠᱤᱪᱷᱩ, ᱡᱟᱦᱟᱸ ᱛᱤᱱᱟᱹᱜ ᱢᱟᱹᱱ ᱢᱚᱦᱚᱛ ᱵᱷᱟᱹᱞᱟᱹᱭ ᱠᱟᱹᱢᱤ ᱦᱩᱭ ᱟᱠᱟᱱᱟ, ᱚᱨᱫᱷᱮᱠ ᱠᱚ ᱠᱟᱹᱢᱤ ᱟᱠᱟᱫᱟ ᱛᱤᱨᱞᱟᱹ ᱦᱚᱯᱚᱱ ᱟᱨ ᱚᱨᱫᱷᱮᱠ ᱫᱚ ᱠᱚᱲᱟ ᱦᱚᱯᱚᱱ᱾ ᱱᱚᱣᱟ ᱫᱚ ᱠᱚᱵᱤ ᱠᱚᱣᱟᱝ ᱠᱟᱛᱷᱟ ᱠᱟᱱᱟ᱾ ᱥᱚᱢᱟᱡᱽ, ᱥᱟᱶᱛᱟ, ᱜᱷᱟᱨᱚᱸᱡᱽ ᱩᱛᱱᱟᱹᱣ ᱨᱮ ᱛᱤᱨᱞᱟᱹ ᱦᱚᱯᱚᱱ ᱟᱨ ᱠᱚᱲᱟ ᱦᱚᱯᱚᱱ ᱵᱟᱱᱟ ᱦᱚᱲᱟᱜ ᱜᱮ ᱥᱚᱢᱟᱱ ᱮᱱᱮᱢ ᱢᱮᱱᱟᱜ ᱟᱠᱟᱫᱟ᱾ ᱥᱮᱫᱟᱭ ᱠᱷᱚᱱᱟᱜ ᱜᱮ ᱟᱵᱚ ᱠᱷᱮᱨᱣᱟᱞ ᱥᱟᱶᱛᱟ ᱨᱮᱱ ᱛᱤᱨᱞᱟᱹ ᱠᱚᱫᱚ ᱠᱚᱲᱟ ᱦᱚᱯᱚᱱ ᱥᱟᱶᱛᱮ ᱥᱟᱱᱟᱢ ᱠᱟᱹᱢᱤ ᱨᱮ ᱥᱚᱢᱟᱱ ᱛᱟᱞ ᱛᱮᱠᱚ ᱠᱟᱹᱢᱤ ᱠᱟᱱᱟ ᱟᱨ ᱥᱟᱱᱟᱢ ᱥᱮᱫ ᱛᱮ ᱫᱟᱭᱤᱛᱛᱚ ᱠᱚᱨᱛᱚᱵᱵᱚ ᱥᱳᱞᱳ ᱟᱱᱟ ᱠᱚ ᱥᱟᱵ ᱫᱚᱦᱚ ᱟᱠᱟᱫᱟ᱾ ᱥᱤᱠᱷᱱᱟᱹᱛ ᱥᱮᱫ ᱛᱮᱦᱚᱸ ᱛᱤᱨᱞᱟᱹ ᱦᱚᱯᱚᱱ ᱟᱨ ᱠᱚᱲᱟ ᱦᱚᱯᱚᱱ ᱥᱚᱢᱟᱱ ᱛᱟᱞ ᱛᱮᱠᱚ ᱞᱟᱦᱟ ᱪᱟᱞᱟᱜ ᱠᱟᱱᱟ᱾ ᱛᱤᱨᱞᱟᱹ ᱠᱚ ᱱᱤᱛ ᱥᱟᱱᱟᱢ ᱥᱮᱫ ᱛᱮ ᱡᱤᱛᱠᱟᱹᱨᱚᱜ ᱞᱟᱹᱜᱤᱫ ᱯᱟᱹᱣᱲᱤ ᱠᱚ ᱞᱟᱦᱟ ᱟᱠᱟᱫᱟ ᱟᱨ ᱠᱚ ᱞᱟᱦᱟ ᱤᱫᱤᱜ ᱠᱟᱱᱟ᱾ ᱟᱵᱚ ᱥᱚᱢᱟᱡᱽ ᱥᱟᱶᱛᱟ ᱨᱮ ᱛᱤᱨᱞᱟᱹ ᱠᱚᱜᱮ ᱟᱭᱳ, ᱵᱚᱦᱤᱱ, ᱵᱟᱹᱦᱩ, ᱜᱟᱛᱮ ᱟᱨ ᱚᱲᱟᱜ ᱞᱚᱠᱷᱤ ᱢᱮᱱᱛᱮ ᱵᱚ ᱢᱚᱱᱮ ᱠᱚᱣᱟ᱾ ᱤᱥᱤᱱ ᱵᱟᱥᱟᱝ, ᱚᱲᱟᱜ ᱥᱚᱝᱥᱟᱨ ᱠᱟᱹᱢᱤ ᱵᱟᱜᱟᱣ ᱠᱟᱛᱮ, ᱜᱤᱫᱟᱹᱨ ᱯᱤᱫᱟᱹᱨ ᱥᱟᱢᱴᱟᱣ ᱠᱟᱛᱮ ᱢᱟᱴᱷ ᱜᱷᱟᱴ ᱪᱟᱥ ᱠᱟᱹᱢᱤ ᱠᱚ ᱠᱟᱹᱢᱤᱭᱟ᱾ ᱟᱨ ᱚᱞ ᱯᱟᱲᱦᱟᱣ ᱪᱮᱫ ᱠᱟᱛᱮ ᱯᱟᱭᱞᱚᱴ, ᱰᱟᱠᱛᱟᱨ, ᱤᱧᱡᱤᱱᱤᱭᱟᱨ, ᱢᱟᱪᱮᱫ, ᱯᱨᱚᱥᱟᱥᱚᱠ ᱟᱨ ᱱᱟᱯᱟᱭ ᱱᱟᱯᱟᱭ ᱥᱟᱶᱛᱟ ᱵᱷᱟᱹᱞᱟᱹᱭ ᱠᱟᱹᱢᱤ ᱠᱚ ᱠᱟᱹᱢᱤ ᱠᱟᱱᱟ᱾ ᱡᱟᱹᱛᱤᱭᱟᱹᱨᱤ ᱟᱨ ᱠᱟᱹᱣᱰᱤᱭᱟᱹᱨᱤ ᱨᱮᱦᱚᱸ ᱟᱹᱰᱤ ᱜᱟᱱ ᱮᱱᱮᱢ ᱢᱮᱱᱟᱜ ᱛᱟᱠᱚᱣᱟ᱾ ᱫᱤᱥᱚᱢ ᱟᱨ ᱥᱚᱢᱟᱡᱽ ᱥᱟᱶᱛᱟ ᱨᱮ ᱱᱟᱯᱟᱭ ᱫᱤᱥ ᱦᱩᱫᱤᱥ ᱟᱛᱮ ᱠᱚ ᱠᱟᱹᱢᱤ ᱠᱟᱱᱟ᱾ ᱜᱷᱟᱨᱚᱸᱡᱽ ᱨᱮ ᱛᱤᱨᱞᱟᱹ ᱠᱚ ᱜᱤᱫᱟᱹᱨ ᱯᱤᱫᱟᱹᱨ ᱠᱚ ᱦᱟᱨᱟ ᱵᱩᱨᱩ ᱠᱚᱣᱟ, ᱡᱟᱛᱮ ᱱᱟᱯᱟᱭ ᱟᱹᱨᱤᱪᱟᱹᱞᱤ, ᱱᱟᱯᱟᱭ ᱪᱚᱨᱤᱛᱨᱚ ᱟᱛᱮ ᱦᱟᱨᱟ ᱵᱩᱨᱩᱜ ᱢᱟ᱾ ᱱᱟᱯᱟᱭ ᱥᱚᱛ ᱢᱟᱹᱱᱢᱤ ᱵᱮᱱᱟᱣ ᱨᱮ ᱛᱤᱨᱞᱟᱹ ᱠᱚᱣᱟᱜ ᱟᱹᱰᱤ ᱢᱟᱨᱟᱝ ᱮᱱᱮᱢ ᱢᱮᱱᱟᱜᱼᱟ᱾ ᱟᱭᱳ ᱡᱩᱫᱤ ᱥᱮᱪᱮᱫ ᱟᱱᱮ ᱦᱩᱭᱩᱜᱼᱟ, ᱛᱚᱵᱮ ᱥᱚᱢᱟᱡᱽ ᱥᱚᱝᱥᱟᱨᱮ ᱥᱩᱠ ᱥᱟᱱᱛᱤ ᱛᱚᱞ ᱫᱚᱦᱚᱭᱟ ᱟᱨ ᱫᱚᱦᱚᱭ ᱞᱟᱹᱜᱤᱫ ᱮ ᱠᱩᱨᱩᱢᱩᱴᱩᱭᱟ᱾ ᱚᱸᱰᱮ ᱠᱩᱲᱤ ᱜᱤᱫᱟᱹᱨ ᱟᱨ ᱠᱚᱲᱟ ᱜᱤᱫᱟᱹᱨ ᱥᱚᱢᱟᱱ ᱛᱮ ᱱᱟᱯᱟᱭ ᱥᱟᱺᱦᱤᱡ ᱠᱚ ᱦᱟᱨᱟ ᱵᱩᱨᱩᱜᱼᱟ᱾ ᱱᱟᱯᱟᱭ ᱜᱷᱟᱨᱚᱸᱡᱽ ᱵᱮᱱᱟᱣ ᱨᱮ ᱥᱟᱱᱛᱟᱲ ᱥᱟᱶᱛᱟ ᱨᱮ ᱛᱤᱨᱞᱟᱹ ᱠᱚᱣᱟᱜ ᱟᱹᱭᱫᱟᱹᱨ ᱟᱨ ᱢᱟᱹᱱ ᱢᱮᱱᱟᱜᱼᱟ᱾ ᱫᱷᱚᱨᱚᱢ ᱜᱩᱨᱩ ᱠᱚᱣᱟᱜ ᱠᱟᱛᱷᱟ ᱨᱮ ᱟᱵᱚ ᱥᱟᱱᱛᱟᱲ ᱥᱟᱶᱛᱟ ᱨᱮᱱ ᱛᱤᱨᱞᱟᱹ ᱠᱚ ᱡᱮᱢᱚᱱ ᱪᱷᱤᱛᱟᱹ, ᱠᱟᱹᱯᱩ, ᱦᱤᱥᱤ, ᱰᱩᱢᱱᱤ, ᱫᱟᱹᱱᱜᱤ, ᱯᱩᱲᱜᱤ, ᱠᱷᱤᱱᱛᱤ ᱫᱷᱚᱨᱚᱢ ᱠᱚᱨᱚᱢ ᱥᱚᱢᱟᱡᱽ ᱥᱟᱶᱛᱟ ᱛᱚᱨᱟᱣ ᱨᱟᱠᱟᱵ ᱨᱮ ᱟᱹᱰᱤ ᱜᱟᱱ ᱮᱱᱮᱢ ᱠᱚ ᱫᱚᱦᱚ ᱦᱚᱴᱚ ᱟᱠᱟᱫᱟ᱾ ᱪᱷᱤᱛᱟᱹ, ᱠᱟᱹᱯᱩ ᱥᱟᱹᱨᱤ ᱥᱟᱨᱡᱚᱢ ᱵᱩᱴᱟᱹ ᱨᱮ ᱵᱚᱸᱜᱟ ᱵᱩᱨᱩ ᱛᱷᱟᱱ ᱠᱚ ᱵᱮᱱᱟᱣ ᱞᱮᱫᱟ᱾ ᱱᱟᱯᱟᱭ ᱜᱷᱟᱨᱚᱸᱡᱽ ᱟᱨ ᱥᱚᱢᱟᱡᱽ ᱥᱟᱶᱛᱟ ᱛᱚᱨᱟᱣ ᱨᱟᱠᱟᱵ ᱨᱮ ᱜᱚᱲᱚ ᱜᱚᱯᱚᱲᱚ ᱠᱚ ᱮᱢ ᱟᱠᱟᱫᱟ᱾ ᱥᱟᱶᱛᱟ ᱨᱮᱱᱟᱜ ᱞᱟᱹᱭ ᱞᱟᱠᱪᱟᱨ, ᱮᱱᱮᱡ ᱥᱮᱨᱮᱧ, ᱫᱷᱚᱨᱚᱢ ᱠᱚᱨᱚᱢ, ᱵᱚᱸᱜᱟ ᱵᱩᱨᱩ ᱠᱟᱹᱢᱤ ᱠᱚ ᱛᱤᱨᱞᱟᱹ ᱠᱚᱜᱮ ᱠᱚ ᱡᱤᱭᱟᱹᱲ ᱫᱚᱦᱚ ᱟᱠᱟᱫᱟ᱾ ᱛᱤᱨᱞᱟᱹ ᱠᱚ ᱥᱮᱨᱮᱧᱟ, ᱵᱚᱸᱜᱟ ᱵᱩᱨᱩ ᱠᱚ ᱟᱬᱜᱚᱱᱟ ᱟᱨ ᱜᱮᱡ ᱜᱩᱨᱤᱡ ᱫᱮᱵᱟ ᱥᱮᱵᱟ ᱠᱟᱹᱢᱤ ᱨᱮ ᱛᱤᱨᱞᱟᱹ ᱠᱚᱜᱮ ᱞᱟᱦᱟ ᱨᱮᱠᱚ ᱛᱟᱦᱮᱱᱟ᱾ ᱩᱛᱱᱟᱹᱣ ᱥᱮᱫ ᱛᱮ ᱞᱟᱦᱟ ᱟᱨ ᱠᱤᱥᱟᱹᱬ ᱫᱤᱥᱚᱢ ᱥᱮᱫ ᱵᱚ ᱠᱚᱭᱚᱜ ᱞᱮᱠᱷᱟᱱ ᱧᱮᱞ ᱧᱟᱢ ᱟᱵᱚ, ᱚᱱᱟ ᱫᱤᱥᱚᱢ ᱨᱮᱱ ᱛᱤᱨᱞᱟᱹ ᱠᱚᱫᱚ ᱥᱟᱱᱟᱢ ᱴᱚᱴᱷᱟ ᱨᱮ ᱫᱟᱣ ᱠᱚ ᱮᱢᱟ ᱠᱚ ᱠᱟᱱᱟ ᱟᱨ ᱥᱚᱢᱟᱡᱽ ᱨᱮᱦᱚᱸ ᱢᱟᱹᱱ ᱠᱚ ᱮᱢᱟ ᱠᱚ ᱠᱟᱱᱟ᱾ ᱫᱤᱥᱚᱢ ᱵᱷᱟᱹᱞᱟᱹᱭ ᱠᱟᱹᱢᱤ ᱨᱮ ᱛᱤᱨᱞᱟᱹ ᱠᱚ ᱯᱷᱩᱨᱜᱟᱹᱞ ᱥᱟᱺᱦᱤᱡ ᱫᱤᱞ ᱫᱟᱲᱮ ᱟᱛᱮ ᱠᱚ ᱠᱟᱹᱢᱤ ᱠᱟᱱᱟ ᱟᱨ ᱚᱱᱟᱛᱮ ᱥᱚᱨᱮᱥ ᱴᱷᱟᱶ ᱠᱚ ᱦᱟᱢᱮᱴ ᱟᱠᱟᱫᱟ᱾ ᱤᱱᱫᱤᱨᱟ ᱜᱟᱱᱫᱷᱤ, ᱢᱟᱫᱟᱨ ᱴᱮᱨᱮᱥᱟ, ᱨᱟᱱᱤ ᱨᱟᱥᱢᱚᱱᱤ, ᱥᱟᱨᱚᱫᱟ ᱫᱮᱵᱤ, ᱵᱷᱚᱜᱽᱱᱤ ᱱᱤᱵᱮᱫᱤᱛᱟ, ᱫᱨᱚᱯᱚᱫᱤ ᱢᱩᱨᱢᱩ, ᱵᱤᱱᱤᱛᱟ ᱥᱚᱨᱮᱱ ᱮᱢᱟᱱ ᱮᱢᱟᱱ ᱥᱮᱪᱮᱫ ᱟᱱ ᱛᱤᱨᱞᱟᱹ ᱠᱚ ᱫᱤᱥᱚᱢ ᱟᱨ ᱥᱟᱶᱛᱟ ᱵᱷᱟᱹᱞᱟᱹᱭ ᱠᱟᱹᱢᱤ ᱨᱮ ᱥᱚᱨᱮᱥ ᱴᱷᱟᱶ ᱠᱚ ᱦᱟᱢᱮᱴ ᱟᱠᱟᱫᱟ᱾ ᱡᱷᱟᱲᱠᱷᱚᱸᱰ ᱫᱤᱥᱚᱢ ᱨᱮᱱ ᱵᱤᱱᱤᱛᱟ ᱥᱚᱨᱮᱱ ᱟᱛᱳ ᱚᱲᱟᱜ ᱨᱮ ᱦᱟᱨᱟ ᱵᱩᱨᱩ ᱠᱟᱛᱮ ᱫᱤᱱᱟᱹᱢ 25 ᱠᱤᱞᱳᱢᱤᱴᱟᱨ ᱥᱟᱭᱠᱮᱞ ᱪᱟᱞᱟᱣ ᱠᱟᱛᱮ ᱥᱟᱱᱟᱢ ᱮᱴᱠᱮᱴᱚᱬᱮ ᱯᱟᱨᱚᱢ ᱠᱟᱛᱮ ᱠᱚᱞᱮᱡᱽ ᱠᱷᱚᱱ ᱠᱟᱹᱣᱰᱤ ᱱᱤᱛᱤ ᱛᱮ ᱢᱤᱫ ᱥᱱᱟᱛᱚᱠ ᱰᱤᱜᱽᱨᱤ ᱦᱟᱢᱮᱴ ᱟᱠᱟᱫᱟᱭ᱾ ᱩᱱᱤ ᱫᱚ ᱯᱨᱚᱛᱷᱚᱢ ᱟᱹᱫᱤᱵᱟᱹᱥᱤ ᱛᱤᱨᱞᱟᱹ ᱡᱟᱦᱟᱸᱭ ᱫᱚ ᱵᱤᱥᱥᱚ ᱨᱮᱱᱟᱜ ᱡᱚᱛᱚ ᱠᱷᱚᱱ ᱩᱥᱩᱞ ᱵᱩᱨᱩ ᱥᱮ ᱯᱚᱨᱵᱚᱛ ᱥᱨᱤᱝᱜᱚ ᱢᱟᱣᱩᱱᱴ ᱮᱵᱷᱟᱨᱮᱥᱴ ᱪᱮᱛᱟᱱᱮ ᱨᱟᱠᱟᱵ ᱫᱟᱲᱮ ᱞᱮᱫᱟ 2012 ᱥᱟᱞ ᱨᱮ 26ᱥᱮ ᱢᱮ᱾ ᱟᱭᱟᱝ ᱠᱩᱠᱢᱩᱭ ᱥᱟᱹᱨᱤ ᱟᱠᱟᱫᱟ ᱯᱳᱭᱞᱳ ᱟᱹᱫᱤᱵᱟᱹᱥᱤ ᱛᱤᱨᱞᱟᱹ ᱯᱚᱨᱵᱚᱛ ᱟᱨᱳᱦᱤ ᱦᱤᱥᱟᱹᱵ ᱛᱮ᱾ ᱵᱤᱱᱤᱛᱟ ᱥᱚᱨᱮᱱ ᱫᱚ ᱥᱟᱱᱟᱢ ᱛᱤᱨᱞᱟᱹ ᱨᱮᱱ ᱩᱫᱽᱜᱟᱹᱣ ᱫᱟᱲᱮ ᱠᱟᱱᱟᱭ᱾ ᱱᱟᱣᱟ ᱯᱚᱯᱚᱲᱟᱝ ᱠᱚ ᱞᱟᱹᱜᱤᱫ ᱮ ᱞᱟᱹᱭ ᱟᱠᱟᱫᱟ, "Qualities of determination, persuasion and hard work are required to be successful in anything, whether it is engineering, football or mountaineering. I found my calling in mountaineering, but the values required to achieve your dream remains the same." ᱡᱟᱦᱟᱱ ᱴᱚᱴᱷᱟ ᱨᱮᱜᱮ ᱢᱤᱫ ᱢᱚᱱᱮᱛᱮ, ᱫᱷᱮᱭᱟᱱ ᱟᱛᱮ, ᱫᱤᱞ ᱫᱟᱲᱮ ᱟᱛᱮᱢ ᱠᱟᱹᱢᱤ ᱞᱮᱠᱷᱟᱱ ᱡᱚᱥ ᱫᱚᱢ ᱧᱟᱢ ᱜᱮᱭᱟ, ᱠᱩᱠᱢᱩ ᱫᱚ ᱥᱟᱹᱨᱤᱜ ᱜᱮᱭᱟ᱾ ᱵᱷᱟᱨᱚᱛ ᱫᱤᱥᱚᱢ ᱯᱷᱩᱨᱜᱟᱹᱞ ᱨᱮ ᱥᱟᱱᱛᱟᱲ ᱛᱤᱨᱞᱟᱹ ᱠᱚᱦᱚᱸ ᱡᱮᱞᱮᱠᱟ ᱯᱷᱩᱞᱳ ᱡᱷᱟᱱᱚ ᱮᱢᱟᱱ ᱠᱚ ᱞᱟᱹᱲᱦᱟᱹᱭ ᱨᱮ ᱥᱮᱞᱮᱫ ᱠᱚ ᱛᱟᱦᱮᱸ ᱞᱮᱱᱟ᱾ ᱱᱤᱛ ᱦᱚᱸ ᱚᱲᱟᱜ ᱜᱷᱟᱨᱚᱸᱡᱽ ᱠᱷᱚᱱ ᱮᱦᱚᱵ ᱠᱟᱛᱮ ᱥᱚᱨᱠᱟᱨᱤ ᱵᱮᱥᱚᱨᱠᱟᱨᱤ ᱠᱟᱹᱢᱤ ᱟᱨ ᱫᱤᱥᱚᱢ ᱥᱟᱥᱚᱱ ᱨᱮ ᱫᱤᱞ ᱫᱟᱲᱮ ᱟᱛᱮ ᱟᱺᱜᱤᱵᱷᱟᱨ ᱠᱚ ᱜᱚᱜ ᱫᱟᱨᱟᱢ ᱮᱫᱟ ᱟᱨ ᱥᱮᱪᱮᱫ ᱟᱱ ᱛᱤᱨᱞᱟᱹ ᱠᱚᱣᱟᱜ ᱠᱟᱹᱢᱤ ᱛᱟᱞᱟᱛᱮ ᱞᱤᱝᱜᱚ ᱵᱳᱭᱥᱚᱢᱢᱚ ᱥᱟᱦᱟᱜ ᱠᱟᱱᱟ᱾ ᱥᱟᱶᱛᱟ ᱞᱟᱦᱟᱜ ᱨᱮᱱᱟᱜ ᱥᱟᱹᱜᱩᱱ ᱰᱟᱦᱟᱨ ᱵᱮᱱᱟᱜ ᱠᱟᱱᱟ᱾ ᱤᱥᱞᱟᱢ ᱥᱟᱶᱛᱟ ᱥᱮᱫ ᱵᱚ ᱠᱚᱭᱚᱜ ᱞᱮᱠᱷᱟᱱ ᱧᱮᱞᱚᱜᱼᱟ, ᱤᱥᱞᱟᱢ ᱛᱤᱨᱞᱟᱹ ᱵᱮᱜᱚᱢ ᱨᱳᱠᱮᱭᱟ ᱟᱭᱟᱝ ᱫᱤᱞ ᱫᱟᱲᱮᱭᱟᱛᱮ ᱟᱠᱚᱣᱟᱝ ᱛᱤᱨᱞᱟᱹ ᱥᱚᱢᱟᱡᱽ ᱪᱤᱛᱟᱹᱨ ᱯᱟᱞᱴᱟᱣ ᱞᱟᱹᱜᱤᱫ ᱮ ᱠᱩᱨᱩᱢᱩᱴᱩ ᱟᱠᱟᱫᱟ᱾ ᱟᱨ ᱟᱠᱚ ᱥᱟᱶᱛᱟ ᱨᱮᱱ ᱛᱤᱨᱞᱟᱹ ᱱᱤᱛ ᱥᱟᱱᱟᱢ ᱥᱮᱫ ᱛᱮ ᱥᱚᱨᱮᱥ ᱴᱷᱟᱶ ᱠᱚ ᱦᱟᱢᱮᱴ ᱟᱠᱟᱫᱟ᱾ ᱟᱵᱚᱨᱮᱱ ᱜᱤᱫᱟᱹᱨ ᱯᱤᱫᱟᱹᱨ ᱯᱚᱯᱚᱲᱟᱝ ᱠᱚᱜᱮ ᱦᱟᱯᱮᱱ ᱫᱤᱱ ᱨᱮᱱ ᱞᱟᱹᱣᱲᱤᱭᱟᱹ ᱠᱟᱱᱟ ᱠᱚ᱾ ᱡᱚᱛᱷᱟᱛ ᱥᱟᱺᱦᱤᱡ ᱦᱟᱨᱟ ᱵᱩᱨᱩ ᱨᱮ ᱛᱤᱨᱞᱟᱹ ᱠᱚ ᱟᱹᱰᱤ ᱜᱩᱨᱩᱛᱛᱚ ᱟᱛᱮ ᱠᱚ ᱠᱟᱹᱢᱤᱭᱟ᱾ ᱥᱤᱥᱩ ᱠᱩᱪᱤ ᱩᱢᱮᱨ ᱠᱷᱚᱱ ᱜᱮ ᱟᱭᱳ ᱜᱮ ᱟᱹᱰᱤ ᱡᱚᱛᱚᱱ ᱛᱮ ᱪᱚᱜ ᱪᱮᱨᱮᱡ ᱠᱟᱛᱮ ᱦᱟᱨᱟ ᱵᱩᱨᱩᱭᱮᱭᱟᱭ᱾ ᱡᱟᱶᱟᱭ ᱚᱲᱟᱜ ᱨᱮ ᱛᱤᱨᱞᱟᱹ ᱠᱚᱫᱚ ᱚᱲᱟᱜ ᱫᱩᱣᱟᱹᱨ ᱠᱚ ᱥᱟᱯᱷᱟᱭᱟ, ᱜᱤᱫᱟᱹᱨ ᱯᱤᱫᱟᱹᱨ ᱦᱟᱨᱟ ᱵᱩᱨᱩ ᱨᱮ ᱫᱤᱞ ᱫᱟᱲᱮ ᱟᱛᱮ ᱢᱤᱫ ᱢᱚᱱᱮ ᱛᱮᱠᱚ ᱠᱟᱹᱢᱤᱭᱟ᱾ ᱫᱩᱞᱟᱹᱲ ᱫᱟᱲᱮ ᱛᱮ ᱥᱚᱝᱥᱟᱨ ᱨᱮᱱᱟᱜ ᱥᱩᱠ ᱥᱟᱱᱛᱤ ᱠᱚ ᱛᱚᱞ ᱫᱚᱦᱚᱭᱟ᱾ ᱥᱟᱱᱟᱢ ᱞᱟᱹᱠᱛᱤᱭᱟᱜ ᱡᱤᱱᱤᱥ ᱠᱚ ᱡᱚᱜᱟᱲᱟ ᱟᱨ ᱥᱟᱱᱟᱢ ᱞᱮᱠᱟᱱ ᱯᱚᱨᱤᱥᱛᱷᱤᱛᱤ ᱥᱟᱶ ᱛᱮᱠᱚ ᱢᱟᱱᱟᱣ ᱢᱮᱥᱟᱜᱼᱟ᱾ ᱛᱤᱨᱞᱟᱹ ᱜᱮ ᱥᱟᱶᱛᱟ ᱨᱮᱱᱟᱜ ᱰᱟᱸᱰᱟ ᱫᱚᱠᱚ ᱠᱮᱴᱮᱡᱟ᱾ ᱥᱮᱪᱮᱫ ᱟᱱ ᱛᱤᱨᱞᱟᱹ ᱫᱚ ᱟᱭᱟᱝ ᱟᱹᱭᱫᱟᱹᱨ ᱞᱟᱹᱜᱤᱫ ᱮ ᱥᱚᱪᱮᱛᱚᱱ ᱮ ᱛᱟᱦᱮᱱᱟ᱾ ᱥᱮᱪᱮᱫ ᱟᱱ ᱟᱭᱳ ᱦᱤᱥᱟᱹᱵ ᱛᱮ ᱟᱭᱟᱝ ᱜᱷᱟᱨᱚᱸᱡᱽ ᱨᱮᱱ ᱢᱟᱪᱮᱛᱟᱹᱱᱤ ᱠᱟᱱᱟᱭ᱾ ᱨᱟᱡᱽᱟᱹᱨᱤ, ᱥᱟᱶᱛᱟ ᱟᱹᱨᱤ, ᱠᱟᱹᱣᱰᱤ ᱱᱤᱛᱤ, ᱥᱟᱥᱛᱷᱚ, ᱥᱟᱱᱟᱢ ᱥᱮᱫ ᱛᱮ ᱥᱚᱱᱤᱨᱵᱷᱚᱨ ᱠᱟᱛᱮ ᱠᱮᱴᱮᱡ ᱥᱟᱺᱦᱤᱡ ᱮ ᱛᱤᱸᱜᱩ ᱫᱟᱲᱮᱭᱟᱜᱼᱟ ᱟᱨ ᱚᱱᱟ ᱫᱟᱲᱮ ᱟᱡ ᱨᱮᱱ ᱜᱤᱫᱟᱹᱨ ᱯᱤᱫᱟᱹᱨ ᱠᱟᱛᱮ ᱠᱮᱴᱮᱡ ᱥᱟᱺᱦᱤᱡ ᱮ ᱛᱤᱸᱜᱩ ᱫᱟᱲᱮᱭᱟᱜᱼᱟ ᱟᱨ ᱚᱱᱟ ᱫᱟᱲᱮ ᱟᱡ ᱨᱮᱱ ᱜᱤᱫᱟᱹᱨ ᱯᱤᱫᱟᱹᱨ ᱯᱚᱯᱚᱲᱟᱝ ᱠᱚᱴᱷᱮᱱᱮ ᱟᱨᱡᱟᱣᱟ᱾ ᱢᱤᱫ ᱥᱮᱪᱮᱛᱟᱱ ᱛᱤᱨᱞᱟᱹ ᱱᱟᱯᱟᱭ ᱛᱮ ᱟᱱ ᱩᱯᱟᱹᱭ ᱠᱟᱛᱮ ᱱᱟᱯᱟᱭ ᱛᱮ ᱜᱷᱟᱨᱚᱸᱡᱽ ᱮ ᱠᱷᱟᱸᱰᱟᱣ ᱫᱟᱲᱮᱭᱟᱜᱼᱟ᱾ ᱨᱳᱜᱽ ᱡᱟᱞᱟ ᱠᱷᱚᱱ ᱦᱚᱸ ᱵᱟᱧᱪᱟᱣ ᱠᱟᱛᱮ ᱜᱷᱟᱨᱚᱸᱡᱽ ᱦᱚᱲ ᱱᱟᱯᱟᱭ ᱛᱮ ᱫᱚᱦᱚ ᱫᱟᱲᱮᱭᱟᱠᱚᱣᱟ᱾ ᱡᱟᱦᱟᱸᱭ ᱠᱚ ᱪᱟᱹᱠᱨᱤ ᱵᱟᱹᱠᱨᱤ ᱵᱟᱠᱚ ᱠᱚᱨᱟᱣᱟ, ᱩᱱᱠᱩ ᱫᱚ ᱥᱚᱨᱠᱟᱨᱤ ᱨᱤᱱ ᱦᱟᱛᱟᱣ ᱠᱟᱛᱮ ᱵᱚᱲᱚ ᱵᱚᱲᱚ ᱵᱮᱵᱽᱥᱟ ᱵᱟᱱᱤᱡᱽᱡᱚ ᱠᱚᱦᱚᱸ ᱠᱚ ᱪᱟᱞᱟᱣ ᱮᱫᱟ᱾ ᱥᱚᱨᱠᱟᱨᱤ ᱨᱤᱱ ᱥᱩᱵᱤᱫᱷᱟ ᱵᱮᱵᱚᱦᱟᱨ ᱠᱟᱛᱮ ᱛᱤᱨᱞᱟᱹ ᱱᱮᱛᱟᱨ ᱫᱚ ᱥᱟᱱᱟᱢ ᱮᱴᱠᱮᱴᱚᱬᱮ ᱪᱷᱟᱸᱫᱟ ᱛᱚᱯᱟᱜ ᱠᱟᱛᱮ ᱠᱚ ᱞᱟᱦᱟᱜ ᱠᱟᱱᱟ᱾ ᱥᱟᱶᱛᱮ ᱥᱟᱶᱛᱟ ᱦᱚᱸ ᱞᱟᱦᱟᱜ ᱠᱟᱱᱟ, ᱪᱮᱫᱟᱜ ᱥᱮ ᱛᱤᱨᱞᱟᱹ ᱜᱮ ᱥᱟᱶᱛᱟ ᱫᱚ᱾ ᱚᱱᱟᱛᱮ ᱱᱮᱯᱳᱞᱤᱭᱟᱱᱮ ᱢᱮᱱ ᱟᱠᱟᱫᱟ, "ᱥᱮᱪᱮᱫ ᱟᱱ ᱟᱭᱳ ᱤᱢᱟᱹᱧ ᱯᱮ ᱟᱨ ᱚᱱᱟ ᱵᱟᱫᱟᱞ ᱛᱮ ᱟᱯᱮ ᱥᱤᱠᱷᱱᱟᱹᱛᱟᱱ ᱡᱟᱹᱛᱤᱧ ᱮᱢᱟ ᱯᱮᱭᱟ᱾" ᱜᱷᱟᱨᱚᱸᱡᱽ ᱨᱮ ᱛᱤᱨᱞᱟᱹ ᱟᱭᱟᱝ ᱯᱚᱨᱤᱵᱟᱨ ᱞᱟᱹᱜᱤᱫ ᱡᱤᱣᱤ ᱟᱞᱟᱭ ᱠᱟᱛᱮ ᱥᱟᱱᱟᱢᱟᱜ ᱩᱡᱟᱹᱲ ᱠᱟᱛᱮ ᱮᱢᱟᱭ ᱟᱨ ᱚᱱᱟ ᱵᱟᱫᱟᱞ ᱛᱮ ᱩᱱᱤ ᱫᱚ ᱫᱷᱟᱹᱨᱛᱤ ᱨᱮ ᱪᱮᱫ ᱜᱮ ᱵᱟᱹᱱᱩᱜ ᱛᱟᱭᱟ᱾ ᱡᱟᱦᱟᱸ ᱞᱮᱠᱟᱱ ᱯᱚᱨᱤᱥᱛᱷᱤᱛᱤ ᱨᱮ ᱛᱤᱨᱞᱟᱹ ᱫᱚ ᱟᱭᱟᱝ ᱯᱚᱨᱤᱵᱟᱨᱮ ᱟᱜᱽᱞᱟᱣ ᱠᱟᱛᱟᱭᱟ ᱟᱨ ᱯᱚᱨᱤᱵᱟᱨ ᱨᱮᱱ ᱦᱚᱲ ᱠᱚ ᱞᱟᱦᱟᱜ ᱨᱮᱱᱟᱜ ᱩᱫᱽᱜᱟᱹᱣ ᱫᱟᱲᱮ ᱮᱢᱟ ᱠᱚᱣᱟᱭ᱾ ᱥᱮᱪᱮᱫ ᱟᱱ ᱛᱤᱨᱞᱟᱹ ᱠᱚᱣᱟᱜ ᱥᱟᱶᱛᱟ ᱪᱮᱛᱟᱱ ᱟᱺᱜᱤᱵᱷᱟᱨ᱾ ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ, ᱛᱷᱩᱛᱤ ᱠᱮᱫᱟᱭ ᱠᱟᱯᱩᱨ ᱢᱩᱱᱤ ᱴᱩᱰᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱨᱚᱵᱤᱞᱳᱪᱚᱱ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱟᱸᱡᱚᱢᱚᱜᱼᱟ ᱜᱤᱫᱽᱨᱟᱹ ᱠᱚᱣᱟᱜ ᱟᱠᱷᱲᱟ᱾ ᱥᱟᱯᱲᱟᱣ ᱨᱮᱫᱚ ᱨᱩᱥᱤᱠᱟ ᱢᱟᱰᱣᱟ, ᱢᱟᱠᱞᱟ, ᱩᱛᱛᱚᱨᱯᱟᱲᱟ, ᱦᱩᱜᱽᱞᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱟᱫᱚ᱾ ᱥᱤᱛᱨᱟᱹᱱᱤ ᱦᱟᱸᱥᱫᱟ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱤᱛᱨᱟᱹᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾